ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱥᱟᱨᱡᱚᱢ ᱜᱤᱨᱟᱹ ᱜᱟᱭᱟᱱ ᱨᱮᱱᱟᱜ ᱢᱚᱬᱮᱭᱟᱱᱟᱜ ᱪᱤᱛᱟᱹᱨ᱾ ᱛᱚ ᱱᱚᱣᱟ ᱜᱟᱭᱟᱱ ᱨᱮᱱᱟᱜ ᱡᱟᱦᱟᱸ ᱴᱳᱴᱟᱞ ᱛᱩᱨᱩᱭ ᱜᱚᱴᱟᱝ ᱪᱤᱛᱟᱹᱨ ᱢᱮᱱᱟᱜ ᱟᱠᱟᱫᱟ, ᱱᱚᱣᱟ ᱫᱚ ᱢᱚᱬᱮᱭᱟᱱᱟᱜ ᱪᱤᱛᱟᱹᱨ, ᱟᱨ ᱱᱚᱣᱟ ᱯᱚᱨᱮ ᱢᱤᱫᱴᱟᱝ ᱢᱮᱱᱟᱜ ᱟᱠᱟᱫᱟ ᱛᱩᱨᱩᱭᱟᱱᱟᱜ ᱪᱤᱛᱟᱹᱨ᱾ ᱤᱱᱟᱹ ᱯᱚᱨᱮ ᱫᱚ ᱱᱚᱣᱟ ᱜᱟᱭᱟᱱ ᱨᱮᱱᱟᱜ ᱡᱟᱦᱟᱸ MCQ, SAQ ᱟᱨ ᱞᱚᱝ ᱴᱟᱨᱢ ᱡᱟᱦᱟᱸ ᱠᱚᱥᱪᱮᱱ ᱢᱮᱱᱟᱜ ᱟᱠᱟᱫᱟ, ᱚᱱᱟ ᱵᱚᱱ ᱜᱟᱞᱚᱪ ᱜᱚᱴᱟᱭᱟ᱾ ᱛᱚ ᱱᱚᱣᱟ ᱛᱮᱦᱮᱧᱟᱜ ᱱᱚᱰᱮ ᱡᱟᱦᱟᱸ ᱪᱤᱛᱟᱹᱨ, ᱱᱚᱣᱟ ᱵᱚᱱ ᱯᱟᱲᱦᱟᱣ ᱞᱮᱱ ᱜᱮ ᱟᱨ ᱵᱚᱱ ᱧᱮᱞ ᱞᱮᱜᱮ᱾ ᱪᱚᱞᱚ ᱛᱟᱦᱚᱞᱮ᱾ ᱛᱚ ᱞᱟᱹᱭᱫᱟᱭ ᱵᱩᱨᱩ ᱵᱤᱨ ᱥᱚᱠᱲᱟ᱾ ᱵᱩᱨᱩ ᱵᱤᱨ ᱥᱚᱠᱲᱟ ᱨᱮ ᱚᱠᱚᱭ ᱚᱠᱚᱭ ᱢᱮᱱᱟᱜ ᱠᱤᱱᱟ? ᱱᱚᱰᱮ ᱪᱤᱛᱟᱹᱨ ᱪᱮᱫ ᱞᱮᱫᱟᱭ? ᱥᱟᱞᱜᱤ ᱯᱟᱞᱠᱤ ᱠᱷᱚᱱ ᱟᱬᱜᱚ ᱠᱟᱛᱮᱭ ᱧᱤᱨ ᱠᱟᱱ ᱛᱟᱦᱮᱸ ᱡᱚᱢᱤᱫᱟᱨ ᱨᱮᱱ ᱦᱚᱲ ᱪᱚᱨᱚᱱ ᱟᱨ ᱠᱚᱢᱚᱞ ᱴᱷᱮᱱ ᱞᱟᱜᱟ ᱥᱟᱵ ᱦᱚᱪᱚ ᱟᱠᱟᱱᱟᱭ᱾ ᱡᱷᱤᱠᱱᱟᱹᱣ ᱟᱛᱮ ᱠᱚᱱ ᱟᱨ ᱟᱭᱮ ᱠᱟᱱᱟᱭ᱾ ᱛᱟᱨᱯᱚᱨ ᱥᱟᱞᱜᱤ ᱞᱟᱹᱭᱫᱟᱭ, "ᱟᱲᱟᱜ ᱠᱟᱹᱧ ᱯᱮ, ᱟᱲᱟᱜ ᱠᱟᱹᱧ ᱯᱮ ᱡᱚᱢᱤᱫᱟᱨ ᱨᱮᱱ ᱪᱟᱞ ᱪᱟᱴᱟᱣ ᱥᱮᱛᱟ᱾" ᱪᱚᱨᱚᱱᱮ ᱢᱮᱱᱫᱟ, "ᱟᱹᱞᱤᱧ ᱟᱢ ᱥᱮᱛᱟᱢ ᱢᱮᱛᱟᱞᱤᱧ ᱢᱮᱱᱟ?" ᱛᱷᱟᱹᱭᱟᱹ ᱠᱮᱫᱮᱭᱟᱠᱤᱱ᱾ ᱥᱟᱞᱜᱤ ᱟᱦᱚ ᱟᱦ ᱟᱦ ᱠᱮᱫᱟᱭ, ᱦᱟᱹᱥᱩ ᱠᱮᱫᱮᱭᱟ᱾ ᱛᱚ ᱠᱟᱢᱟᱞᱮ ᱢᱮᱱᱫᱟ, ᱠᱟᱢᱟᱞ ᱯᱟᱞᱠᱤ ᱠᱷᱚᱱ ᱫᱚᱱ ᱟᱬᱜᱚ ᱠᱟᱛᱮ ᱧᱤᱨ, "ᱛᱮᱦᱮᱧ ᱫᱚ ᱵᱚᱱ ᱟᱢᱟᱜ ᱤᱡᱽᱡᱚᱛ ᱦᱟᱛᱟᱣ, ᱥᱩᱵᱫᱟᱹᱣᱟᱜ ᱜᱚᱨᱚᱵ ᱰᱟᱴᱟ ᱠᱚᱴᱮᱡ ᱨᱟᱹᱯᱩᱫᱟ᱾" ᱪᱚᱨᱚᱱ ᱟᱨ ᱠᱚᱢᱚᱞ ᱵᱟᱱᱟ ᱦᱚᱲ ᱛᱮ ᱥᱟᱞᱜᱤ ᱠᱤᱱ ᱱᱟᱦᱟᱪᱟᱨᱮ ᱠᱟᱱ ᱛᱟᱦᱮᱸ ᱠᱟᱱᱟ᱾ ᱩᱱ ᱚᱠᱛᱚ ᱧᱤᱨ ᱥᱮᱴᱮᱨ ᱟᱠᱟᱱ ᱮᱱᱟᱠᱤᱱ ᱫᱟᱝᱜᱩ ᱟᱨ ᱜᱟᱝᱜᱩ᱾ ᱜᱟᱝᱜᱩᱭ ᱢᱮᱱᱫᱟ, "ᱢᱟᱹᱛ ᱠᱟᱢ ᱟᱨ ᱢᱤᱫ ᱪᱷᱚᱴ ᱡᱟᱸᱜᱟ ᱵᱤᱱ ᱞᱟᱦᱟ ᱦᱩᱭᱩᱜ ᱟᱠᱟᱫ ᱥᱮ ᱟᱹᱵᱤᱱᱟᱜ ᱵᱚᱦᱚᱜ ᱫᱚ ᱦᱩᱸᱰᱟᱹ ᱟᱬᱜᱚ ᱠᱟᱛᱮ ᱵᱮᱨᱮᱞ ᱢᱟᱭᱟᱢ ᱨᱮᱞᱤᱧ ᱡᱮᱵᱮᱫᱚᱜᱼᱟ᱾" ᱪᱚᱨᱚᱱᱮ ᱢᱮᱱᱫᱟ, "ᱚᱠᱚᱭ ᱠᱟᱱᱟ ᱵᱤᱱ ᱡᱚᱝᱞᱟ ᱥᱟᱱᱛᱟᱲ ᱫᱚ ᱡᱚᱢᱤᱫᱟᱨᱟᱜ ᱠᱟᱹᱢᱤᱨᱮ ᱵᱟᱫᱷᱟᱢ ᱮᱢᱮᱫ ᱠᱟᱱᱟ? ᱚᱠᱚᱭ ᱠᱟᱱᱟ ᱵᱤᱱ ᱟᱹᱵᱤᱱ ᱫᱚ?" ᱫᱟᱝᱜᱩᱭ ᱢᱮᱱ ᱠᱮᱫᱟ, "ᱡᱚᱢᱤᱫᱟᱨ ᱟᱯᱟᱛ ᱡᱚᱢᱨᱟᱡᱽ, ᱵᱟᱝ ᱵᱮᱱ ᱧᱮᱧᱮᱞ ᱠᱟᱱᱟ?" ᱠᱚᱢᱚᱞ ᱢᱮᱱᱫᱟᱭ, "ᱦᱩᱸᱥᱤᱭᱟᱹᱨ ᱟᱛᱮ ᱨᱚᱲ, ᱨᱚᱲᱟ, ᱵᱟᱝ ᱵᱟᱲᱟᱭᱟ ᱟᱹᱞᱤᱧ ᱫᱚ ᱡᱚᱢᱤᱫᱟᱨ ᱨᱮᱱ ᱦᱚᱲ ᱠᱟᱱᱟ᱾ ᱜᱟᱹᱜᱩᱭ ᱢᱮᱱ ᱠᱮᱫᱟ, ᱵᱟᱲᱟᱭᱟᱞᱤᱧ ᱡᱚᱢᱤᱫᱟᱨ ᱨᱮᱱ ᱡᱟᱞ ᱪᱟᱴᱚᱜ ᱥᱮᱛᱟ ᱪᱚᱨᱚᱱ ᱠᱚᱢᱚᱞ ᱦᱩᱥᱤᱭᱟᱹᱨ᱾ ᱜᱟᱹᱜᱩ, ᱡᱟᱞ ᱪᱟᱴᱚᱜ ᱫᱷᱚᱢᱠᱟᱣ ᱛᱮ ᱥᱟᱱᱛᱟᱲ ᱡᱟᱹᱛ ᱫᱚ ᱚᱦᱚᱯᱮ ᱫᱟᱵᱟᱣ ᱫᱚᱦᱚ ᱠᱮᱫ ᱠᱚᱣᱟ᱾ ᱡᱚᱝᱞᱟ, ᱞᱟᱹᱭ ᱠᱷᱟᱱ ᱞᱟᱹᱭ ᱵᱮᱱ, ᱪᱮᱫ ᱠᱷᱟᱹᱛᱤᱨ ᱛᱮ ᱱᱩᱭ ᱚᱵᱚᱞᱟ ᱥᱟᱱᱛᱟᱲ ᱠᱩᱲᱤ ᱦᱚᱯᱚᱱ ᱪᱮᱛᱟᱱ ᱨᱮ ᱱᱚᱝᱠᱟᱱ ᱞᱚᱦᱚᱠ ᱡᱟᱹᱨᱤᱭᱟᱱᱟᱜ ᱯᱮ ᱨᱤᱠᱟᱹ ᱟᱠᱟᱫᱟ? ᱢᱚᱱᱮ ᱟᱠᱟᱫᱟ ᱯᱮ ᱡᱟᱹᱱᱤᱡ ᱵᱤᱨ ᱜᱟᱡᱟᱲ ᱨᱮᱱ ᱪᱚᱱᱰᱚᱞᱚᱜ ᱥᱟᱱᱛᱟᱲ ᱟᱯᱮᱭᱟᱜ ᱪᱮᱫ ᱦᱚᱸ ᱵᱟᱝ ᱠᱚ ᱪᱤᱠᱟᱹ ᱫᱟᱲᱮᱭᱟᱜᱼᱟ᱾ ᱢᱟᱹᱱᱢᱤ ᱦᱩᱭ ᱠᱟᱛᱮᱫ ᱥᱟᱱᱛᱟᱲ ᱢᱟᱹᱱᱢᱤ ᱪᱮᱛᱟᱱ ᱨᱮ ᱚᱠᱟ ᱞᱮᱠᱟᱱ ᱱᱟᱦᱟᱪᱟᱨ ᱯᱮ ᱮᱦᱚᱵ ᱟᱠᱟᱫᱟ, ᱧᱮᱞ ᱠᱟᱛᱮ ᱢᱚᱱᱮ ᱦᱩᱭᱩᱜ ᱠᱟᱱᱟ ᱟᱯᱮ ᱫᱚ ᱢᱟᱹᱱᱢᱤ ᱫᱚᱯᱮ ᱵᱟᱝ ᱠᱟᱱᱟ, ᱟᱯᱮ ᱫᱚ ᱥᱮᱛᱟ ᱡᱟᱹᱛᱤ᱾ ᱠᱚᱢᱚᱞᱮ ᱢᱮᱱᱮᱫ ᱠᱟᱱᱟ, ᱥᱚᱛᱚᱨ ᱛᱮ ᱨᱚᱲ ᱟᱹᱵᱤᱱ ᱟᱠᱟᱴ ᱥᱟᱱᱛᱟᱲ, ᱟᱹᱵᱤᱱᱟᱜ ᱢᱚᱪᱟ ᱚᱨ ᱯᱟᱲᱟᱜ ᱠᱟᱛᱮ ᱟᱹᱵᱤᱱᱟᱜ ᱟᱞᱟᱝ ᱚᱨ ᱩᱰᱩᱠᱟ᱾ ᱫᱟᱹᱜᱩᱭ ᱢᱮᱱᱮᱫ ᱠᱟᱱᱟ, ᱚᱠᱚᱭ ᱚᱠᱚᱭᱟᱜ ᱟᱞᱟᱝ ᱵᱚᱱ ᱚᱨ ᱩᱰᱩᱠᱟ, ᱚᱱᱟ ᱫᱚᱞᱤᱧ ᱩᱫᱩᱜ ᱟᱹᱵᱤᱱ ᱠᱟᱱᱟ᱾ ᱯᱮᱲᱟ ᱢᱟᱹᱭ, ᱢᱟᱥᱮ ᱢᱤᱫ ᱢᱚᱪᱷᱟ, ᱢᱤᱫ ᱢᱩᱪᱟᱹᱫ ᱠᱷᱚᱱᱟᱜ ᱞᱟᱹᱭ ᱟᱹᱞᱤᱧ ᱢᱮ, ᱪᱮᱫ ᱠᱷᱟᱹᱛᱤᱨ ᱛᱮ ᱱᱩᱠᱩ ᱯᱟᱹᱯᱤ ᱡᱚᱢᱤᱫᱟᱨ ᱨᱮᱱ ᱦᱚᱲ ᱟᱯᱮ ᱪᱮᱛᱟᱱ ᱨᱮ ᱮᱦᱚᱵ ᱟᱠᱟᱫᱟ ᱠᱚ ᱱᱩᱱᱟᱹᱜ ᱱᱟᱦᱟᱪᱟᱨ? ᱪᱮᱫ ᱦᱚᱛᱮᱛᱮ ᱟᱢ ᱪᱮᱛᱟᱱ ᱨᱮ ᱮᱛᱚᱦᱚᱵ ᱟᱠᱟᱫᱟ ᱠᱚ ᱞᱚᱦᱚᱜ ᱡᱟᱹᱨᱤ, ᱟᱨ ᱟᱯᱮ ᱟᱛᱳ ᱠᱚᱨᱮ ᱜᱮ ᱵᱟᱝ ᱪᱮᱫ ᱠᱚ ᱪᱤᱠᱟᱹ ᱦᱚᱴᱚ ᱟᱠᱟᱫᱟ? ᱥᱟᱞᱜᱤ ᱢᱮᱱ ᱠᱮᱫᱟᱭ, ᱚᱱᱟ ᱞᱤᱞᱠᱩᱴᱷᱤ ᱨᱤᱱᱤᱡ ᱥᱟᱦᱮᱵᱽ ᱟᱨ ᱡᱚᱢᱤᱫᱟᱨ ᱟᱞᱮ ᱪᱮᱛᱟᱱ ᱨᱮ ᱟᱠᱚ ᱠᱩᱥᱤ ᱱᱟᱦᱟᱪᱟᱨ ᱠᱚ ᱮᱦᱚᱵ ᱟᱠᱟᱫᱟ᱾ ᱦᱚᱞᱟ ᱜᱮ ᱱᱩᱠᱩ ᱡᱚᱢᱤᱫᱟᱨ ᱨᱮᱱ ᱡᱟᱞ ᱪᱟᱴᱚᱜ ᱥᱮᱛᱟ ᱪᱚᱨᱚᱱ, ᱦᱩᱥᱤᱭᱟᱹᱨ ᱛᱮ ᱨᱚᱲ ᱟᱢ ᱯᱟᱹᱯᱤ ᱢᱟᱹᱭᱡᱩ᱾ ᱫᱟᱹᱜᱩᱭ ᱢᱮᱱᱮᱫ ᱠᱟᱱᱟ ᱡᱮ ᱢᱤᱫ ᱠᱟᱛᱷᱟ ᱛᱮᱦᱚᱸ ᱟᱞᱚᱵᱤᱱ ᱨᱚᱲᱟ ᱟᱹᱵᱤᱱ ᱠᱟᱹᱭᱫᱷᱤ᱾ ᱚᱠᱚᱭ ᱱᱤᱨᱞᱟ ᱥᱟᱱᱛᱟᱲ ᱫᱟᱜ ᱡᱟᱹᱯᱩᱫ ᱟᱨ ᱥᱟᱹᱨᱫᱤ ᱥᱤᱛᱩᱝ ᱨᱮ ᱵᱚᱦᱚᱜ ᱨᱮᱭᱟᱜ ᱩᱫᱽᱜᱟᱹᱨ ᱫᱟᱜ ᱡᱟᱸᱜᱟ ᱨᱮ ᱡᱚᱨᱚ ᱠᱟᱛᱮᱫ ᱟᱨᱡᱟᱣ ᱮᱫᱟ ᱠᱚ ᱫᱷᱚᱱ, ᱟᱨ ᱟᱯᱮ ᱫᱚ ᱩᱱᱠᱩᱣᱟᱜ ᱡᱚᱢᱟᱜ ᱠᱩᱨᱩ ᱠᱟᱛᱮᱫ ᱩᱱᱠᱩ ᱥᱟᱱᱟᱢ ᱥᱟᱱᱛᱟᱲ ᱟᱱᱟᱴ ᱱᱟᱦᱟᱪᱟᱨ ᱨᱮ ᱴᱷᱮᱞᱟᱣ ᱜᱤᱰᱤ ᱠᱟᱛᱮᱫ ᱞᱳᱵᱷ ᱞᱟᱞᱚᱪ ᱫᱚ ᱵᱟᱝ ᱛᱤᱨᱯᱤᱛᱚᱜ ᱠᱟᱱ ᱛᱟᱯᱮᱭᱟ᱾ ᱟᱨᱦᱚᱸ ᱯᱮ ᱨᱤᱠᱟᱹ ᱟᱠᱟᱫᱟ ᱛᱤᱨᱞᱟᱹ ᱦᱚᱯᱚᱱᱟᱜ ᱤᱡᱽᱡᱚᱛ ᱦᱟᱛᱟᱣ ᱯᱮᱲᱟ ᱢᱟᱹᱭ, ᱚᱱᱟ ᱛᱟᱭᱚᱢ ᱥᱟᱹᱞᱜᱩ᱾ ᱦᱚᱞᱟᱱᱚᱜ ᱟᱞᱮ ᱟᱛᱳ ᱨᱮ ᱥᱟᱱᱟᱢ ᱦᱚᱲᱟᱜ ᱫᱷᱚᱱ ᱫᱩᱨᱤᱵᱽ ᱠᱚ ᱠᱩᱨᱩ ᱤᱫᱤ ᱟᱠᱟᱫᱟ᱾ ᱟᱨ ᱛᱮᱦᱮᱧ ᱦᱚᱸ ᱤᱧᱤᱡ ᱡᱟᱶᱟᱭ ᱡᱟᱸᱜᱟ ᱠᱚ ᱫᱟᱞ ᱨᱟᱹᱯᱩᱫ ᱦᱚᱴᱚ ᱟᱠᱟᱫ ᱛᱟᱭᱟ᱾ ᱟᱨ ᱤᱧ ᱟᱹᱛᱠᱤᱨ ᱤᱫᱤ ᱠᱟᱛᱮᱫ ᱞᱚᱦᱚᱠ ᱡᱩᱨᱤ᱾ ᱰᱟᱺᱜᱩᱭ ᱢᱮᱱᱮᱫ ᱠᱟᱱᱟ, ᱛᱷᱤᱨᱚᱜ ᱢᱮ ᱯᱮᱲᱟ ᱢᱟᱹᱭ, ᱞᱟᱹᱭ ᱵᱤᱱ ᱯᱟᱹᱯᱤ, ᱪᱮᱫ ᱠᱷᱟᱹᱛᱤᱨ ᱱᱩᱭ ᱚᱵᱚᱞᱟ ᱛᱤᱨᱞᱟᱹ ᱦᱚᱯᱚᱱ ᱡᱟᱶᱟᱭᱟᱜ ᱡᱟᱸᱜᱟ ᱯᱮ ᱫᱟᱞ ᱨᱟᱹᱯᱩᱫ ᱦᱚ ᱟᱠᱟᱫᱟ ᱛᱟᱭᱟ? ᱦᱚᱨ ᱨᱮ ᱪᱮᱫᱟᱜ ᱮᱨᱮᱞ ᱛᱮᱫ ᱯᱮ ᱴᱷᱩ ᱵᱷᱤᱸᱫᱟᱹᱲ ᱦᱚᱴᱚ ᱟᱠᱟᱫᱮᱭᱟ? ᱠᱚᱢᱚᱞᱮ ᱢᱮᱱ ᱠᱮᱫᱟ, ᱚᱱᱟ ᱨᱮᱱᱟᱜ ᱛᱮᱞᱟ ᱫᱚ ᱟᱹᱵᱤᱱ ᱴᱷᱮᱱ ᱫᱚ ᱵᱟᱝᱞᱮ ᱮᱢᱟ ᱥᱟᱱᱛᱟᱲ, ᱮᱱᱠᱷᱟᱱ ᱡᱚᱢᱤᱫᱟᱨ ᱟᱨ ᱞᱤᱞᱠᱚᱨ ᱥᱟᱦᱮᱵᱽ ᱴᱷᱮᱱ ᱮᱢᱟ᱾ ᱰᱟᱺᱜᱩ, ᱴᱷᱤᱠ ᱜᱮᱭᱟ, ᱚᱠᱚᱭ ᱡᱚᱢᱤᱫᱟᱨ ᱟᱨ ᱱᱤᱞᱠᱚᱨ ᱥᱟᱦᱮᱵᱽ ᱠᱷᱟᱹᱛᱤᱨ ᱠᱚᱲᱟᱢ ᱯᱷᱩᱞᱟᱹᱣ ᱠᱟᱛᱮ ᱯᱮ ᱛᱟᱲᱟᱢ ᱟᱠᱟᱫᱟ, ᱩᱱᱠᱤᱱ ᱡᱚᱢᱤᱫᱟᱨ ᱟᱨ ᱱᱤᱞᱠᱚᱨ ᱥᱟᱦᱮᱵᱽ ᱫᱟᱞᱟᱱ ᱠᱚᱴᱷᱟ ᱠᱷᱚᱱᱞᱮ ᱚᱨ ᱩᱰᱩᱠ ᱠᱤᱱᱟ ᱟᱨ ᱥᱟᱦᱟᱱ ᱞᱮᱠᱟ ᱚᱨ ᱯᱟᱲᱟᱜ ᱠᱟᱛᱮᱫ ᱱᱚᱣᱟ ᱨᱟᱹᱜᱤ ᱨᱮᱱᱟᱜ ᱡᱩᱞᱩᱜ ᱥᱮᱸᱜᱮᱞ ᱫᱚᱞᱮ ᱤᱪᱤ ᱤᱲᱤᱡᱟ᱾ ᱫᱮᱞᱟ ᱯᱮᱲᱟ ᱢᱟᱹᱭ, ᱟᱹᱞᱤᱧ ᱥᱚᱸᱜᱮ ᱦᱤᱡᱩᱜ ᱢᱮ᱾ ᱠᱚᱢᱚᱞ ᱚᱠᱟᱛᱮ ᱤᱫᱤᱭᱮ ᱠᱟᱱᱟ? ᱜᱟᱺᱜᱩᱭ ᱢᱮᱱᱮᱫ ᱠᱟᱱᱟ, ᱟᱹᱞᱤᱧᱟᱜ ᱠᱩᱥᱤ, ᱡᱩᱫᱤ ᱢᱟᱹᱱᱢᱤ ᱠᱟᱱᱟᱵᱤᱱ, ᱡᱩᱫᱤ ᱡᱤᱣᱤ ᱵᱚᱦᱚᱜ ᱨᱮᱱᱟᱜ ᱥᱟᱱᱟ ᱢᱮᱱᱟᱜ ᱛᱟᱹᱵᱤᱱᱟ, ᱛᱚᱵᱮ ᱠᱷᱟᱱ ᱜᱟᱞᱯᱩᱡ ᱥᱮᱛᱟ ᱞᱮᱠᱟ ᱢᱤᱫ ᱫᱷᱟᱨᱮ ᱛᱮᱫ ᱨᱮ ᱛᱤᱸᱜᱩ ᱠᱟᱛᱮᱫ ᱦᱚᱨ ᱟᱲᱟᱜᱽ ᱵᱤᱱ, ᱵᱟᱝᱠᱷᱟᱱ ᱪᱚᱨᱚᱱ, ᱵᱟᱝᱠᱷᱟᱱ ᱥᱟᱞᱜᱤ ᱯᱮᱲᱟ ᱫᱟᱫᱟ ᱫᱟᱨᱮ ᱠᱷᱚᱱ ᱰᱷᱮᱨ ᱜᱮ ᱩᱥᱩᱞ ᱵᱟᱹᱲᱛᱤ ᱟᱠᱟᱱᱟ᱾ ᱟᱞᱮ ᱪᱮᱛᱟᱱ ᱨᱮ ᱱᱟᱦᱟᱪᱟᱨ ᱨᱮᱱᱟᱜ ᱢᱟᱨᱟᱝ ᱞᱩᱴᱩ ᱠᱚᱫᱚ ᱱᱩᱠᱤᱱ ᱜᱮ᱾ ᱱᱩᱠᱤᱱ ᱯᱟᱹᱯᱤ ᱦᱚᱛᱮᱡ ᱛᱮᱜᱮ ᱡᱚᱢᱤᱫᱟᱨ ᱤᱧᱤᱡ ᱡᱟᱶᱟᱭᱟᱜ ᱡᱟᱸᱜᱟ ᱠᱤᱱ ᱫᱟᱞ ᱨᱟᱹᱯᱩᱫ ᱦᱚᱴᱚ ᱟᱠᱟᱫᱟ᱾ ᱯᱮᱲᱟ ᱫᱟᱫᱟ, ᱟᱹᱵᱤᱱ ᱡᱩᱫᱤ ᱥᱟᱹᱨᱤᱜᱮ ᱥᱟᱱᱛᱟᱲ ᱥᱚᱢᱟᱡᱽ ᱨᱮᱱ ᱥᱚᱱᱚᱛ ᱠᱚᱲᱟ ᱜᱤᱫᱽᱨᱟᱹ ᱠᱟᱱᱟᱵᱤᱱ, ᱟᱹᱵᱤᱱᱟᱜ ᱦᱚᱲᱢᱚ ᱨᱮ ᱡᱩᱫᱤ ᱥᱟᱹᱨᱤᱜᱮ ᱦᱚᱲ ᱦᱚᱯᱚᱱᱟᱜ ᱢᱟᱭᱟᱢ ᱞᱤᱸᱜᱤᱱ ᱠᱟᱱᱟ, ᱛᱚᱵᱮᱭᱮᱱᱟ ᱟᱹᱵᱤᱱᱟᱜ ᱛᱤᱨᱮ ᱥᱩᱠᱤᱱ ᱠᱟᱹᱭᱫᱷᱤᱭᱟᱜ ᱢᱟᱭᱟᱢ ᱚᱡᱚᱜ ᱠᱟᱛᱮᱭᱟᱱᱟ ᱚᱲᱟᱜ ᱤᱧ ᱨᱩᱣᱟᱹᱲᱟ᱾ ᱫᱟᱝᱜᱩ ᱜᱟᱝᱜᱩ, ᱯᱮᱲᱟ ᱢᱟᱹᱭ ᱠᱟᱛᱷᱟ ᱟᱸᱡᱚᱢ ᱠᱟᱛᱮ ᱱᱤᱛ ᱦᱚᱸ ᱛᱷᱤᱨ ᱜᱮ ᱢᱮᱱᱟᱢᱟ? ᱦᱟᱛᱣᱟᱭᱮᱢ ᱟᱢ ᱫᱚ ᱩᱱᱤᱴᱟᱜ᱾ ᱪᱚᱨᱚᱱ ᱦᱩᱸᱥᱤᱭᱟᱹᱨ ᱛᱮ ᱛᱤ ᱞᱟᱦᱟᱭᱟᱭ ᱟᱨ ᱫᱟᱝᱜᱩ ᱥᱤᱠᱟᱹᱨᱤᱭᱟᱹ ᱥᱮᱛᱟ ᱥᱟᱞ ᱥᱮᱨᱢᱟ ᱠᱚ ᱤᱲᱤᱡ ᱜᱚᱫ ᱟᱠᱟᱫ ᱞᱮᱠᱟ ᱠᱚᱲᱟᱢ ᱟᱨ ᱯᱟᱲᱟᱜ ᱜᱚᱫ ᱠᱟᱛᱟᱭ ᱢᱮ᱾ ᱤᱧ ᱫᱚᱧ ᱪᱩᱴᱤᱭᱟᱹᱣᱮ ᱠᱟᱱᱟ ᱱᱩᱭᱴᱟᱜ᱾ ᱨᱟᱯᱟᱪᱟᱜ ᱟᱨ ᱛᱟᱯᱟᱢ ᱮᱦᱚᱵ ᱮᱱᱟ᱾ ᱛᱟᱣᱟᱜ ᱦᱚᱪᱚᱭᱮᱱᱟᱠᱤᱱ, ᱪᱩᱴᱤᱭᱟᱹ ᱦᱚᱪᱚᱭᱮᱱᱟᱠᱤᱱ ᱜᱟᱝᱜᱩ ᱟᱨ ᱫᱟᱝᱜᱩ ᱴᱷᱮᱱ ᱪᱚᱨᱚᱱ ᱠᱚᱢᱚᱞ᱾ ᱚᱱᱮ ᱚᱱᱟ ᱚᱠᱛᱚ ᱨᱮ ᱡᱚᱢᱤᱫᱟᱨ ᱦᱮᱡ ᱠᱟᱛᱮ ᱴᱷᱩ ᱵᱷᱤᱸᱫᱟᱹᱲ ᱜᱚᱫ ᱟᱠᱟᱫ ᱠᱤᱱᱟᱭ ᱫᱟᱝᱜᱩ ᱟᱨ ᱜᱟᱝᱜᱩ᱾ ᱜᱟᱝᱜᱩ, ᱟᱦ, ᱜᱚᱡ ᱤᱱᱟᱹᱧ ᱱᱟ ᱜᱟᱝᱜᱩ, ᱪᱟᱵᱟᱭᱤᱱᱟᱹᱧ, ᱪᱟᱵᱟᱭᱮᱱᱟᱞᱟᱝ ᱟᱫᱚ᱾ ᱯᱮᱲᱟ ᱢᱟᱹᱭ, ᱢᱟ ᱟᱢ ᱛᱮᱜᱮ ᱫᱩᱜᱩᱜ ᱢᱮ, ᱧᱤᱨ ᱵᱚᱞᱚᱱ ᱢᱮ ᱫᱩ ᱚᱱᱟ ᱵᱩᱨᱩ ᱵᱤᱨ ᱛᱮ᱾ ᱧᱤᱨᱚᱜ ᱢᱮ ᱠᱟᱱ ᱛᱟᱦᱮᱸᱜ ᱮ, ᱥᱟᱞᱜᱤ ᱥᱟᱢᱟᱝ ᱥᱮᱫ ᱛᱮ ᱜᱷᱮᱨᱟᱣ ᱜᱚᱫ ᱠᱮᱫᱮᱭᱟᱭ ᱡᱚᱢᱤᱫᱟᱨ᱾ ᱡᱚᱢᱤᱫᱟᱨ, ᱦᱟᱜ, ᱦᱟᱜ, ᱢᱟᱥᱮ ᱫᱟᱹᱲ ᱢᱮ, ᱚᱠᱟᱛᱮᱢ ᱫᱟᱹᱲᱟ? ᱫᱟᱨᱮ ᱢᱟᱹᱭᱡᱩ, ᱢᱚᱱᱮ ᱞᱮᱫᱟᱢ ᱱᱩᱠᱤᱱ ᱚᱸᱡᱽᱨᱟ ᱥᱟᱱᱛᱟᱲ, ᱟᱢ ᱫᱚ ᱱᱤᱛᱚᱜ ᱚᱠᱚᱭ ᱟᱢᱮ ᱫᱚᱜᱟᱜ ᱧᱮᱞᱮᱭᱟᱹᱧ, ᱩᱱᱤ ᱚᱠᱟᱴ ᱥᱟᱱᱛᱟᱲ ᱯᱟᱹᱨᱤ ᱱᱤᱛ ᱦᱚᱸ ᱞᱟᱹᱭ ᱠᱷᱟᱱ ᱞᱟᱹᱭ ᱟᱢ ᱯᱟᱹᱯᱤ ᱢᱟᱹᱭᱡᱩ ᱵᱚᱦᱚᱜ ᱛᱮ ᱤᱧᱟᱹᱜ ᱠᱟᱛᱷᱟ ᱟᱸᱡᱚᱢᱟᱢ ᱥᱮ ᱵᱟᱝ? ᱥᱟᱞᱜᱤ ᱥᱟᱵᱮ ᱞᱟᱹᱜᱤᱫ ᱮ ᱞᱟᱦᱟᱜ ᱠᱟᱱ ᱛᱟᱦᱮᱸᱫ᱾ "ᱥᱟᱞᱜᱤ ᱵᱟᱝ, ᱟᱞᱚᱢ ᱥᱟᱵᱤᱧᱟ, ᱤᱧ ᱫᱚ ᱢᱟᱹᱡᱷᱤ ᱥᱟᱞᱜᱤ ᱨᱮ ᱰᱚᱢᱟᱱ᱾" ᱱᱚᱣᱟ ᱥᱩᱨ ᱨᱮᱜᱮ ᱵᱟᱱᱫᱩᱠ ᱥᱟᱰᱮ ᱟᱸᱡᱚᱢᱮᱱᱟ᱾ "ᱵᱟᱝ!" ᱰᱚᱢᱟᱱ, "ᱦᱳᱭ, ᱦᱳᱭ, ᱦᱳᱭ, ᱱᱚᱣᱟ ᱥᱩᱨ ᱨᱮᱜᱮ, ᱥᱩᱨ ᱨᱮᱜᱮ, ᱥᱟᱞᱜᱤ ᱥᱟᱺᱜᱤᱧ ᱨᱮ᱾" "ᱡᱚᱢᱤᱫᱟᱨ ᱛᱟᱭᱛᱚ ᱟᱨᱦᱚᱸ ᱚᱠᱟᱨᱮ, ᱚᱠᱟᱨᱮ?" ᱥᱟᱱᱛᱟᱲ ᱟᱲᱟᱝ ᱟᱸᱡᱚᱢ ᱦᱤᱡᱩᱜ ᱠᱟᱱᱟ᱾ "ᱵᱟᱱᱫᱩᱠ ᱨᱮᱱᱟᱜ ᱜᱩᱞᱤ ᱪᱟᱵᱟ ᱟᱠᱟᱱ, ᱱᱤᱛᱚᱜ ᱤᱧ ᱪᱮᱫ ᱪᱤᱠᱟᱹᱭ ᱠᱟᱱᱟ?" ᱚᱱᱟ ᱵᱤᱨ ᱜᱟᱡᱟᱲ ᱛᱮ ᱧᱤᱨ ᱵᱚᱞᱚᱭᱮᱱᱟᱭ ᱢᱟᱹᱡᱷᱤ ᱥᱟᱞᱜᱤ ᱰᱚᱢᱟᱱ, ᱰᱚᱢᱟᱱ᱾ ᱩᱱᱤ ᱛᱚᱨᱟ ᱯᱟᱹᱯᱤ ᱡᱚᱢᱤᱫᱟᱨ ᱧᱤᱨ ᱞᱟᱜᱟ ᱞᱟᱹᱜᱤᱫᱚᱜ ᱠᱟᱱ, ᱜᱷᱮᱨᱟᱣ ᱯᱮ, ᱜᱷᱮᱨᱟᱣ ᱠᱤᱱ ᱯᱮ, ᱩᱱᱠᱤᱱ ᱡᱟᱞ ᱪᱟᱴᱚᱜ ᱥᱮᱛᱟ ᱦᱚᱸ ᱟᱞᱚᱯᱮ ᱫᱟᱹᱲ ᱦᱚᱪᱚ ᱠᱚᱣᱟ᱾ ᱰᱚᱢᱟᱱ ᱠᱟᱹᱯᱤ ᱥᱟᱵ ᱠᱟᱛᱮ, ᱢᱟᱥᱮ ᱫᱟᱹᱲ ᱯᱮ, ᱚᱠᱟ ᱥᱮᱫ ᱯᱮ ᱫᱟᱹᱲ ᱠᱟᱱᱟ? ᱫᱟᱝᱜᱩ ᱵᱚᱭᱦᱟ, ᱱᱩᱠᱩ ᱯᱟᱹᱯᱤ ᱠᱟᱹᱭᱫᱷᱤ ᱥᱟᱢᱟᱜ ᱠᱩᱴᱤ ᱠᱩᱴᱤ ᱠᱚᱯᱮ, ᱯᱟᱨᱚᱢ ᱜᱚᱫ ᱠᱟᱠᱚ ᱯᱮ ᱦᱟᱱᱟ ᱯᱩᱨᱤ ᱛᱮ᱾ ᱢᱟᱹᱡᱷᱤ ᱢᱮᱱᱮᱫ ᱠᱟᱱᱟᱭ, ᱢᱟᱹᱡᱷᱤ ᱥᱮᱴᱮᱨ ᱠᱟᱛᱮ, ᱱᱤᱛ ᱦᱚᱸ ᱛᱤᱸᱜᱩ ᱠᱟᱛᱮ ᱪᱮᱫ ᱯᱮ ᱠᱚᱭᱚᱜ ᱟᱠᱟᱫᱟ? ᱰᱚᱢᱟᱱ, ᱡᱩᱴᱤᱭᱟᱛᱮ ᱤᱫᱤ ᱠᱚᱯᱮ, ᱪᱚᱞᱚ ᱞᱚᱜᱚᱱ, ᱩᱱᱠᱩᱣᱟᱜ ᱵᱚᱦᱚᱜ ᱫᱚ ᱦᱮᱞᱮᱡ ᱟᱬᱜᱚ ᱠᱟᱛᱮ ᱵᱩᱨᱩ ᱥᱚᱸᱜᱷᱟ ᱨᱮᱵᱚᱱ ᱠᱚᱪᱟ ᱦᱚᱴᱚ ᱠᱟᱠᱚᱣᱟ᱾ ᱞᱚᱜᱚᱱ ᱯᱮ, ᱞᱚᱜᱚᱱ ᱯᱮ, ᱠᱟᱹᱢᱤ ᱞᱚᱜᱚᱱ ᱯᱮ᱾ ᱢᱟᱹᱡᱷᱤ ᱦᱟᱲᱟᱢᱟᱜ ᱠᱟᱛᱷᱟ ᱞᱟᱹᱭ ᱥᱟᱶ ᱥᱟᱶᱛᱮ ᱩᱵᱨᱮᱡ ᱠᱚ ᱦᱟᱛᱣᱟ ᱜᱚᱫ ᱠᱮᱫ ᱠᱚᱣᱟ ᱟᱨ ᱡᱩᱴᱤᱭᱟᱹ ᱤᱫᱤ ᱠᱮᱫ ᱠᱚᱣᱟ ᱠᱚ ᱵᱩᱨᱩ ᱥᱚᱸᱜᱷᱟ ᱥᱮᱫ᱾ ᱢᱟᱹᱡᱷᱤ, ᱚᱠᱚᱭ ᱚᱠᱚᱭ ᱠᱟᱱᱟᱵᱤᱱ ᱵᱟᱹᱵᱩ ᱟᱹᱵᱤᱱ ᱫᱚ? ᱫᱟᱝᱜᱩ, ᱟᱹᱞᱤᱧ ᱫᱚ ᱥᱤᱫᱩ ᱠᱟᱹᱱᱩ ᱨᱮᱱ ᱪᱮᱞᱟ᱾ ᱢᱟᱹᱡᱷᱤ, ᱡᱟᱦᱟᱸᱭ ᱜᱮᱵᱤᱱ ᱦᱩᱭᱩᱜ, ᱫᱮᱞᱟᱧ ᱤᱫᱤ ᱞᱮᱵᱤᱱ ᱜᱮ ᱞᱟᱦᱟᱛᱮ᱾ ᱢᱟᱹᱜᱩ ᱟᱭᱳ, ᱟᱹᱵᱤᱱ ᱩᱱᱤ ᱵᱟᱹᱵᱩ ᱥᱟᱵᱮ ᱵᱤᱱ, ᱟᱹᱵᱤᱱ, ᱟᱹᱰᱤᱠᱤᱱ ᱜᱷᱟᱹᱞ ᱟᱠᱟᱱᱟ᱾ ᱫᱟᱝᱜᱩ ᱟᱨ ᱥᱟᱞᱜᱤ ᱟᱨ ᱜᱟᱝᱜᱩ ᱫᱚ ᱢᱟᱹᱡᱷᱤ ᱦᱟᱲᱟᱢᱟᱜ ᱫᱟᱹᱵᱤ ᱨᱮ ᱵᱷᱚᱨ ᱠᱟᱛᱮ ᱵᱟᱹᱭ ᱵᱟᱹᱭ ᱛᱮᱠᱚ ᱩᱰᱩᱠ ᱮᱱᱟ᱾ ᱛᱚ ᱱᱚᱣᱟ ᱱᱚᱰᱮ ᱡᱟᱦᱟᱸ ᱪᱤᱛᱟᱹᱨ ᱵᱚᱱ ᱧᱮᱞ ᱠᱮᱫᱟ ᱡᱮ ᱱᱚᱣᱟ ᱪᱤᱛᱟᱹᱨ ᱨᱮ ᱯᱳᱭᱞᱳ ᱪᱮᱫ ᱧᱮᱞᱚᱜ ᱠᱟᱱᱟ ᱡᱮ ᱥᱟᱞᱜᱤ ᱯᱟᱞᱠᱤ ᱠᱷᱚᱱ ᱟᱬᱜᱚ ᱠᱟᱛᱮ ᱫᱟᱹᱲ ᱠᱟᱱ ᱛᱟᱦᱮᱸᱫ ᱟᱨ ᱚᱸᱰᱮ ᱢᱚᱫᱽᱫᱷᱮ ᱩᱱᱠᱤᱱ ᱡᱟᱦᱟᱸ ᱠᱚᱢᱚᱞ ᱟᱨ ᱚᱠᱚᱭ ᱠᱤᱱ ᱛᱟᱦᱮᱸ ᱠᱟᱱᱟ, ᱛᱚ ᱩᱱᱠᱤᱱ ᱪᱚᱨᱚᱱ ᱠᱤᱱ ᱡᱟᱞ ᱡᱟᱹᱨᱩᱲ ᱥᱮᱛᱟ ᱡᱚᱢᱤᱫᱟᱨ ᱨᱮᱱ ᱦᱚᱲ ᱩᱱᱠᱤᱱ ᱠᱷᱩᱫᱟᱹᱣ ᱟᱠᱟᱫᱮᱭᱟ ᱟᱨ ᱠᱤᱱ ᱫᱟᱹᱲ ᱠᱟᱱ ᱛᱟᱦᱮᱸᱫ ᱠᱤᱱ ᱟᱨ ᱠᱤᱱ ᱠᱷᱩᱫᱟᱹᱣ ᱟᱠᱟᱫᱮᱭᱟ᱾ ᱚᱱᱟ ᱚᱠᱛᱚ ᱨᱮᱜᱮ ᱪᱤᱠᱟᱹᱭᱮᱱᱟ, ᱫᱟᱝᱜᱩ ᱟᱨ ᱜᱟᱝᱜᱩ ᱠᱤᱱ ᱦᱮᱡ ᱥᱮᱴᱮᱨ ᱮᱱᱟ ᱩᱱᱠᱤᱱ, ᱟᱨ ᱫᱟᱝᱜᱩ ᱟᱨ ᱜᱟᱝᱜᱩ ᱥᱟᱶᱛᱮ ᱠᱚᱢᱚᱞ ᱟᱨ ᱪᱚᱨᱚᱱᱟᱜ ᱡᱟᱦᱟᱸ ᱛᱟᱯᱟᱢ ᱛᱩᱯᱩᱫ ᱦᱩᱭᱱᱟ, ᱚᱱᱟᱨᱮ ᱪᱚᱨᱚᱱ ᱛᱟᱹᱠᱤᱱ ᱠᱤᱱ, ᱵᱟ ᱪᱚᱨᱚᱱ ᱛᱟᱹᱠᱤᱱ ᱫᱚ ᱵᱟᱝ, ᱱᱚᱰᱮ ᱫᱚ ᱜᱟᱝᱜᱩ ᱟᱨ ᱫᱟᱝᱜᱩ ᱠᱤᱱ ᱜᱷᱟᱹᱞ ᱦᱚᱪᱚᱭᱮᱱᱟ᱾ ᱮᱱᱠᱷᱟᱱ ᱟᱨᱦᱚᱸ ᱪᱤᱠᱟᱹᱭᱮᱱᱟ, ᱥᱟᱞᱜᱤ ᱟᱨᱚ ᱥᱮᱭ ᱩᱱᱠᱤᱱᱟᱜ ᱜᱚᱵᱚᱞ ᱨᱮᱜᱮ ᱯᱟᱲᱟᱣ ᱮᱱᱟᱭ᱾ ᱤᱱᱟᱹ ᱯᱚᱨᱮ ᱩᱱᱠᱤᱱ ᱥᱟᱶᱛᱮ ᱫᱩᱜᱩᱜ ᱞᱟᱹᱜᱤᱫ ᱛᱮ ᱪᱤᱠᱟᱹᱭᱮᱱᱟ ᱡᱮ ᱥᱟᱞᱜᱤ ᱪᱚᱨᱚᱱ ᱟᱨ ᱠᱚᱢᱚᱞ ᱥᱟᱶᱛᱮ ᱪᱤᱠᱟᱹᱜ ᱠᱟᱱᱟᱭ, ᱛᱟᱯᱟᱢ ᱠᱟᱱ ᱛᱟᱦᱮᱸ ᱠᱟᱱᱟᱭ᱾ ᱩᱱ ᱚᱠᱛᱚ ᱨᱮᱜᱮ ᱪᱤᱠᱟᱹᱭᱮᱱᱟᱭ, ᱡᱚᱢᱤᱫᱟᱨ ᱦᱮᱡ ᱮᱱ ᱠᱷᱟᱱ ᱫᱟᱝᱜᱩ ᱟᱨ ᱜᱟᱝᱜᱩ ᱪᱤᱠᱟᱹ ᱠᱮᱫ ᱠᱤᱱᱟ ᱡᱮ ᱴᱷᱩ ᱵᱷᱤᱸᱫᱟᱹᱲ ᱠᱮᱫ ᱠᱤᱱᱟᱭ ᱟᱨ ᱜᱷᱟᱹᱞ ᱠᱮᱫ ᱠᱤᱱᱟ᱾ ᱮᱸᱰᱮᱠᱷᱟᱱ ᱜᱮ ᱟᱨᱦᱚᱸ ᱥᱟᱞᱜᱤ ᱫᱚ ᱡᱚᱢᱤᱫᱟᱨᱟᱜ ᱜᱚᱵᱚᱞ ᱨᱮ ᱯᱟᱲᱟᱣ ᱮᱱᱟ᱾ ᱛᱚ ᱩᱱᱤ ᱟᱫᱚ ᱥᱟᱞᱜᱤ ᱥᱟᱵᱮ ᱠᱟᱱ ᱛᱟᱦᱮᱸ ᱠᱟᱱᱟ᱾ ᱩᱱ ᱚᱠᱛᱚ ᱨᱮᱜᱮ ᱟᱨᱚ ᱟᱛᱳ ᱨᱮᱱ ᱢᱟᱹᱡᱷᱤ, ᱦᱮᱸ, ᱢᱟᱹᱡᱷᱤ ᱦᱟᱲᱟᱢ ᱛᱟᱠᱚ ᱪᱤᱠᱟᱹ ᱠᱚ ᱦᱤᱡᱩᱜ ᱠᱟᱱᱟ ᱟᱛᱳ ᱨᱮᱱ ᱥᱟᱱᱟᱢ ᱦᱚᱲ ᱟᱛᱮᱫ᱾ ᱩᱱᱠᱩ ᱧᱮᱞᱛᱮ ᱡᱚᱢᱤᱫᱟᱨ ᱫᱚ ᱪᱤᱠᱟᱹᱭᱮᱱᱟ, ᱵᱤᱨ ᱛᱮ ᱵᱚᱞᱚᱱ ᱞᱟᱹᱜᱤᱫ ᱩᱱᱤ ᱦᱚᱸᱠᱚ ᱥᱟᱵ, ᱵᱚᱞᱚᱱ ᱠᱟᱱ ᱛᱟᱦᱮᱸ ᱠᱟᱱᱟ, ᱥᱟᱵ ᱠᱮᱫᱮᱭᱟ᱾ ᱟᱨ ᱩᱱᱠᱤᱱ ᱨᱮᱱ ᱡᱟᱦᱟᱸ ᱡᱟᱞ ᱡᱟᱹᱴᱩ ᱥᱮᱛᱟ ᱠᱤᱱ ᱛᱟᱦᱮᱸ ᱠᱟᱱᱟ, ᱢᱮᱱᱫᱚ ᱠᱚᱢᱚᱞ ᱟᱨ ᱪᱚᱨᱚᱱ, ᱩᱱᱠᱩ ᱥᱟᱵ ᱠᱟᱛᱮᱫ ᱢᱟᱹᱡᱷᱤ ᱚᱲᱟᱜ ᱛᱮ ᱥᱮ ᱚᱸᱰᱮ ᱠᱚ ᱤᱫᱤ ᱠᱮᱫ ᱠᱤᱱᱟ᱾ ᱟᱨ ᱵᱩᱨᱩ ᱵᱤᱨ ᱥᱮᱫ, ᱵᱩᱨᱩ ᱵᱤᱨ ᱨᱮ ᱚᱸᱰᱮ ᱪᱮᱫ ᱞᱮ ᱢᱟᱹᱡᱷᱤ ᱦᱟᱲᱟᱢ ᱪᱮᱫ ᱞᱟᱹᱭᱮᱫ ᱛᱟᱦᱮᱱᱟ, ᱚᱸᱰᱮ ᱞᱟᱹᱭ ᱠᱮᱫᱟᱭ ᱡᱮ ᱵᱟᱝᱢᱟ ᱱᱩᱠᱩ ᱥᱟᱱᱟᱢ ᱠᱚᱜᱮ ᱵᱚᱦᱚᱜ ᱫᱚ ᱢᱟᱜ ᱟᱹᱜᱩ ᱠᱟᱛᱮᱫ ᱵᱩᱨᱩ ᱥᱚᱸᱜᱷᱟ ᱨᱮ ᱴᱷᱮᱞᱟᱣ ᱥᱟᱢᱵᱟ ᱠᱟᱠᱚ ᱦᱩᱭᱩᱜᱼᱟ, ᱦᱮᱸ ᱥᱮ᱾ ᱛᱚ ᱱᱚᱣᱟ ᱪᱤᱛᱟᱹᱨ ᱞᱮᱠᱟᱛᱮ ᱵᱚᱱ ᱧᱮᱞ ᱮᱫᱟ ᱡᱮ ᱡᱟᱦᱟᱸ ᱪᱟᱞᱟᱜ ᱠᱟᱱᱟ ᱥᱟᱱᱛᱟᱲ ᱵᱤᱨᱩᱫᱽ ᱨᱮ ᱱᱟᱦᱟᱪᱟᱨ, ᱠᱩᱲᱤ ᱦᱚᱯᱚᱱ ᱢᱮᱱᱫᱚ ᱥᱩᱠᱫᱟᱹᱭ ᱮᱨᱟ ᱠᱚ ᱟᱹᱛᱠᱤᱨ ᱟᱠᱟᱫᱮᱭᱟ, ᱢᱟᱱ ᱤᱡᱽᱡᱚᱛ ᱠᱚ ᱦᱟᱛᱟᱣᱮᱫ ᱛᱟᱭ ᱠᱟᱱ ᱠᱷᱟᱹᱛᱤᱨ᱾ ᱛᱚ ᱟᱵᱚ ᱱᱚᱰᱮ ᱢᱤᱫᱴᱟᱝ ᱪᱮᱫ ᱧᱮᱞᱚᱜ ᱠᱟᱱᱟ ᱡᱮ ᱱᱚᱰᱮ ᱦᱚᱸ ᱢᱤᱫᱴᱟᱝ ᱦᱩᱞ ᱨᱮᱱᱟᱜ ᱡᱟᱦᱟᱸ ᱥᱮᱸᱜᱮᱞ ᱱᱚᱰᱮ ᱫᱷᱚᱨᱟᱣ ᱟᱠᱟᱱᱟ ᱟᱨ ᱫᱟᱹᱣ ᱫᱟᱹᱣ ᱡᱩᱞᱩᱜ ᱠᱟᱱᱟ᱾ ᱟᱨ ᱚᱱᱟ ᱞᱮᱠᱟᱛᱮ ᱚᱱᱟ ᱥᱟᱱᱛᱟᱲ ᱦᱩᱞ ᱨᱮᱱᱟᱜ ᱡᱟᱦᱟᱸ ᱢᱤᱫᱴᱟᱝ ᱯᱨᱮᱠᱠᱷᱟᱯᱚᱴ ᱞᱮᱠᱟ ᱛᱮᱜᱮ ᱱᱚᱣᱟ ᱦᱚᱸ, ᱱᱚᱣᱟ ᱜᱟᱭᱟᱱ᱾ ᱛᱚ ᱱᱚᱰᱮ ᱦᱚᱸ ᱧᱮᱞᱚᱜ ᱠᱟᱱᱟ ᱡᱮ ᱱᱚᱰᱮᱱᱟᱜ ᱢᱤᱫᱴᱟᱝ ᱪᱤᱛᱟᱹᱨ ᱧᱮᱞᱚᱜ ᱠᱟᱱᱟ ᱡᱟᱦᱟᱸ ᱫᱚ ᱱᱚᱰᱮ ᱜᱷᱚᱴᱟᱣ ᱟᱠᱟᱱᱟ ᱡᱮ ᱥᱟᱱᱛᱟᱲ ᱦᱩᱞ ᱫᱚ ᱮᱛᱚᱦᱚᱵ ᱟᱠᱟᱱᱟ᱾ ᱟᱨ ᱱᱚᱣᱟ ᱦᱩᱰᱤᱧ ᱦᱩᱰᱤᱧ ᱱᱚᱣᱟ ᱠᱟᱨᱚᱱ ᱠᱚᱜᱮ ᱛᱟᱦᱮᱸ ᱠᱟᱱ ᱠᱷᱟᱹᱛᱤᱨ ᱛᱮᱜᱮ ᱥᱟᱱᱛᱟᱲ ᱦᱩᱞ ᱫᱚ ᱢᱮᱱᱫᱚ ᱥᱤᱫᱩ ᱟᱨ ᱠᱟᱹᱱᱦᱩ, ᱪᱟᱸᱫᱽ ᱵᱷᱟᱭᱨᱳ ᱛᱟᱠᱚ ᱪᱤᱠᱟᱹ ᱥᱟᱨᱡᱚᱢ ᱜᱤᱨᱟᱹ ᱱᱚᱰᱮ ᱡᱮᱢᱚᱱ ᱱᱩᱠᱤᱱ ᱠᱤᱱ ᱟᱹᱜᱩ ᱞᱮᱫ ᱫᱟᱝᱜᱩ ᱟᱨ ᱜᱟᱝᱜᱩ, ᱩᱱᱠᱤᱱ ᱫᱚ ᱪᱮᱫ ᱠᱤᱱ ᱞᱟᱹᱭᱚᱜ ᱠᱟᱱᱟ ᱡᱮ ᱟᱹᱞᱤᱧ ᱫᱚ ᱥᱤᱫᱩ ᱠᱟᱹᱱᱦᱩ ᱨᱮᱱ ᱪᱮᱞᱟ ᱠᱟᱱᱟᱞᱤᱧ᱾ ᱟᱨ ᱚᱱᱟ ᱞᱮᱠᱟᱛᱮ ᱥᱟᱨᱡᱚᱢ ᱜᱤᱨᱟᱹ ᱠᱤᱱ ᱟᱹᱥᱤᱱᱮᱫ ᱠᱟᱱ ᱛᱟᱦᱮᱸᱫ᱾ ᱡᱟᱦᱟᱸ ᱫᱚ 1855 ᱥᱟᱞ 30ᱥᱮ ᱡᱩᱱ ᱨᱮ ᱵᱷᱚᱜᱽᱱᱟᱰᱤ ᱨᱮ ᱡᱟᱦᱟᱸ ᱡᱟᱣᱨᱟ ᱨᱮᱱᱟᱜ ᱥᱮ ᱫᱚᱨᱵᱟᱨ ᱨᱮᱱᱟᱜ ᱡᱟᱦᱟᱸ ᱠᱟᱛᱷᱟ ᱜᱚᱴᱟ ᱞᱮᱱᱟ, ᱚᱱᱟ ᱥᱟᱨᱡᱚᱢ ᱜᱤᱨᱟᱹ ᱛᱟᱞᱟᱛᱮ ᱱᱚᱰᱮ ᱱᱩᱠᱤᱱ ᱠᱷᱚᱵᱚᱨ ᱯᱟᱥᱱᱟᱣ ᱠᱤᱱ ᱦᱮᱡ ᱞᱮᱱᱟ ᱥᱮ ᱠᱷᱚᱵᱚᱨ ᱥᱮᱴᱮᱨ ᱦᱚᱴᱚ ᱠᱤᱱ ᱦᱮᱡ ᱞᱮᱱ ᱛᱟᱦᱮᱸ ᱠᱟᱱᱟ᱾ ᱟᱨ ᱩᱱᱠᱤᱱ ᱱᱚᱰᱮ ᱱᱚᱝᱠᱟᱱᱟᱜ ᱪᱤᱛᱟᱹᱨ ᱠᱤᱱ ᱧᱮᱞᱮᱫ ᱠᱷᱟᱹᱛᱤᱨ ᱛᱮᱜᱮ ᱩᱱᱠᱤᱱ ᱦᱚᱸ ᱱᱩᱠᱩ ᱱᱚᱰᱮᱱ ᱠᱚ ᱥᱟᱱᱛᱟᱲ ᱛᱩᱫ ᱞᱟᱹᱜᱤᱫ ᱠᱤᱱ ᱠᱩᱨᱩᱢᱩᱴᱩ ᱞᱮᱫᱟ᱾ ᱛᱚ ᱱᱚᱣᱟ ᱛᱟᱦᱮᱸ ᱠᱟᱱᱟ ᱱᱚᱣᱟ ᱚᱫᱽᱫᱷᱟᱭ ᱥᱮ ᱱᱚᱣᱟ ᱢᱚᱬᱮ ᱟᱱᱟᱜ ᱪᱤᱛᱟᱹᱨ ᱨᱮᱱᱟᱜ ᱜᱷᱚᱴᱚᱱ ᱠᱚ᱾ ᱛᱚ ᱱᱚᱣᱟ ᱫᱚ ᱦᱩᱭᱩᱜ ᱠᱟᱱᱟ ᱢᱚᱬᱮ ᱟᱱᱟᱜ ᱪᱤᱛᱟᱹᱨ᱾ ᱛᱚ ᱤᱱᱟᱹ ᱯᱚᱨᱮ ᱢᱮᱱᱟᱜ ᱟᱠᱟᱫᱟ ᱛᱩᱨᱩᱭ ᱟᱱᱟᱜ ᱪᱤᱛᱟᱹᱨ᱾ ᱛᱩᱨᱩᱭ ᱟᱱᱟᱜ ᱪᱤᱛᱟᱹᱨ ᱜᱟᱞᱢᱟᱨᱟᱣ ᱯᱚᱨᱮ ᱱᱚᱰᱮᱱᱟᱜ SAQ, MCQ ᱱᱚᱣᱟ ᱡᱟᱦᱟᱸ ᱠᱩᱠᱞᱤ ᱛᱮᱞᱟ ᱢᱮᱱᱟᱜ ᱟᱠᱟᱫᱟ, ᱚᱱᱟ ᱠᱚᱵᱚᱱ ᱜᱟᱞᱢᱟᱨᱟᱣᱟ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱮᱫᱟ᱾